Welcome to my new vlog. ᱡᱚᱴᱟ ᱠᱚ, ᱟᱨ ᱢᱤᱫᱴᱟᱝ ᱵᱷᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱱᱟᱦᱟᱜ ᱛᱮᱦᱮᱧ ᱫᱚ ᱱᱟᱦᱟᱜ ᱢᱟᱨᱠᱮᱴ ᱨᱤᱧ ᱢᱟᱱᱮ ᱵᱚᱱ ᱵᱚᱞᱚᱱ ᱠᱟᱱᱟ, ᱯᱩᱭᱥᱟᱹ ᱠᱚᱫᱚ 1 ᱴᱟᱠᱟ ᱦᱚᱸ ᱵᱟᱹᱱᱩᱜᱼᱟ ᱱᱟᱦᱟᱜ, ᱞᱮᱠᱤᱱ ᱯᱷᱤᱨ ᱜᱮ ᱵᱚᱱ ᱵᱚᱞᱚ ᱧᱚᱜᱚᱜᱼᱟ, ᱫᱮᱠᱷᱟᱣ ᱧᱚᱜ ᱟᱯᱮᱭᱟᱹᱧ ᱪᱮᱫ ᱞᱮᱠᱟ᱾ ᱟᱨ ᱱᱚᱣᱟ ᱫᱚ ᱞᱟᱹᱴᱩ ᱫᱷᱟᱨᱟ ᱥᱚᱯᱤᱝ ᱢᱚᱞ ᱠᱟᱱᱟ ᱱᱟᱦᱟᱜ, ᱱᱚᱣᱟ ᱫᱚ ᱨᱟᱭᱨᱚᱝᱯᱩᱨ ᱨᱮᱭᱟᱜ ᱠᱟᱱᱟ ᱛᱟᱵᱚᱱ ᱳᱯᱤ ᱢᱟᱨᱠᱮᱴ᱾ ᱟᱨ ᱱᱚᱝᱠᱟ ᱟᱨ ᱮᱡᱮᱱᱴ ᱠᱚᱠᱚ ᱫᱚᱦᱚ ᱟᱠᱟᱫ ᱠᱚᱣᱟ, ᱟᱨ ᱥᱟᱱᱛᱟᱲ ᱠᱚᱛᱮ ᱚᱞ ᱟᱠᱟᱱᱟ, ᱦᱟᱸᱰᱮ ᱯᱮ ᱧᱮᱞᱮᱜᱼᱟ ᱪᱮ? ᱱᱚᱰᱮ ᱫᱚ ᱯᱟᱞᱮᱱ ᱥᱟᱱᱛᱟᱲ ᱨᱮ ᱤᱭᱟᱹ ᱠᱟᱱᱟ ᱪᱮ, ᱚᱱᱟ ᱵᱟᱵᱚᱱ ᱵᱟᱰᱟᱭᱟ᱾ ᱟᱨ ᱩᱱᱤ ᱠᱩᱲᱤ ᱟᱹᱰᱤ ᱡᱳᱨᱮ ᱞᱟᱸᱫᱟᱭᱟ, ᱵᱚᱞᱚ ᱟᱛᱮ ᱵᱚᱞᱚ ᱵᱷᱤᱰᱤᱭᱳ ᱵᱚᱱ ᱱᱟᱦᱟᱜ ᱪᱮ᱾ ᱟᱨ ᱟᱹᱞᱤᱧ ᱢᱟ ᱱᱟᱦᱟᱜ ᱪᱮᱫ ᱦᱚᱸ ᱵᱟᱹᱞᱤᱧ ᱠᱤᱨᱤᱧᱟ, ᱠᱤᱨᱤᱧ ᱠᱚᱢᱟ ᱤᱱᱠᱟᱹ ᱢᱟ ᱥᱤᱫᱷᱟᱹ ᱞᱤᱧ ᱵᱚᱞᱚᱱᱟ ᱟᱨ ᱞᱤᱧ ᱨᱩᱣᱟᱹᱲᱟ᱾ ᱱᱚᱝᱠᱟ ᱜᱮᱭᱟ ᱢᱟᱨᱠᱮᱴ᱾ ᱟᱨ ᱮᱞᱟᱣ ᱟᱠᱚ ᱪᱮ ᱵᱟᱝᱟ, ᱱᱚᱜᱼᱚᱭ ᱱᱚᱝᱠᱟ ᱠᱤᱨᱤᱧ᱾ ᱟᱨ ᱵᱷᱤᱛᱤᱨ ᱱᱟᱦᱟᱜ ᱵᱚᱱ ᱵᱚᱞᱚ ᱟᱠᱟᱱᱟ, ᱟᱨ ᱠᱚ ᱮᱞᱟᱣ ᱪᱮ ᱵᱟᱝ ᱠᱮᱢᱮᱨᱟ ᱠᱚ, ᱚᱱᱟ ᱫᱚ ᱵᱟᱵᱚᱱ ᱵᱟᱰᱟᱭᱟ, ᱪᱮ ᱵᱚᱨᱚ ᱦᱚᱸ ᱵᱩᱡᱷᱟᱹᱜ ᱠᱟᱱᱟ᱾ ᱟᱨ ᱪᱮᱫ ᱦᱚᱸ ᱵᱟᱝ ᱠᱟᱱᱟ, ᱱᱚᱝᱠᱟ ᱵᱚᱱ ᱠᱮᱢᱮᱨᱟ ᱵᱟᱲᱟᱭᱟ᱾ ᱥᱤᱥᱤ ᱠᱮᱢᱮᱨᱟ ᱫᱚ ᱯᱩᱨᱟᱹ ᱯᱷᱤᱴᱤᱝ ᱟᱠᱟᱱᱟ᱾ ᱰᱚᱞ, ᱞᱟᱹᱴᱩ ᱞᱟᱹᱴᱩ ᱰᱚᱞ, ᱴᱮᱰᱤ ᱵᱤᱭᱟᱨ, ᱠᱷᱮᱲᱚᱱᱟ ᱠᱚ᱾ ᱚᱸᱰᱮᱢ ᱧᱮᱞᱟ ᱪᱮ ᱵᱚᱦᱚᱜ ᱠᱷᱟᱨᱟᱯ, ᱱᱟᱯᱟᱭ ᱱᱟᱯᱟᱭ ᱯᱩᱨᱟᱹ ᱢᱟᱱᱮ ᱮᱥᱤ ᱨᱩᱢ ᱠᱟᱱᱟ᱾ ᱪᱮᱫ ᱞᱟᱝ ᱤᱫᱤᱭᱟ ᱟᱞᱟᱝ? ᱟᱞᱟᱝᱟᱜ ᱢᱟ ᱪᱮᱫ ᱯᱩᱭᱥᱟᱹ ᱵᱟᱹᱱᱩᱜᱼᱟ᱾ ᱱᱚᱛᱮ ᱫᱚ ᱫᱟᱢ ᱫᱟᱢ ᱡᱤᱱᱤᱥ ᱠᱟᱱᱟ ᱟᱨ ᱜᱚᱴᱟ ᱜᱮ ᱥᱤᱥᱤ ᱠᱮᱢᱮᱨᱟ ᱦᱮᱸ ᱪᱮ᱾ ᱵᱟᱦᱨᱮ ᱟᱨ ᱚᱱᱛᱮ ᱠᱷᱚᱱ ᱫᱚ ᱵᱟᱦᱨᱮ ᱠᱷᱚᱱ ᱦᱟᱸᱜ ᱱᱚᱰᱮ ᱫᱚ ᱧᱮᱞᱚᱜᱼᱟ ᱛᱟᱵᱚᱱ, ᱧᱮᱞ ᱠᱟᱜ ᱢᱟ ᱵᱟᱦᱟ ᱯᱷᱩᱞᱚ᱾ ᱛᱤᱱᱟᱹᱜ ᱴᱟᱠᱟ ᱱᱚᱣᱟ? ᱱᱚᱝᱠᱟᱱ ᱜᱮᱭᱟ᱾ ᱟᱨ ᱱᱚᱰᱮ ᱥᱞᱟᱭᱰᱤᱝ, ᱱᱚᱛᱮ ᱫᱚ ᱧᱩᱨᱩᱜᱼᱟ ᱪᱮ? ᱱᱚᱜᱼᱚᱭ ᱱᱚᱝᱠᱟᱱ ᱜᱮᱭᱟ ᱢᱟᱨᱠᱮᱴ ᱠᱚ ᱛᱟᱵᱚᱱ ᱵᱚᱱ ᱧᱮᱞᱮᱜᱼᱟ᱾ ᱟᱨ ᱱᱚᱰᱮ ᱡᱟᱦᱟᱸᱭ ᱠᱚ ᱠᱤᱨᱤᱧ ᱥᱟᱱᱟ ᱯᱮᱭᱟ, ᱡᱚᱛᱚᱣᱟᱜ ᱜᱮ ᱧᱟᱢᱚᱜ ᱠᱟᱱᱟ᱾ ᱵᱩᱦᱤ, ᱠᱷᱟᱛᱟ, ᱡᱚᱛᱚᱣᱟᱜ, ᱢᱟᱱᱮ ᱡᱚᱛᱚᱣᱟᱜ, ᱠᱷᱮᱲᱚᱱᱟ ᱠᱷᱚᱱ ᱡᱚᱛᱚᱣᱟᱜ, ᱡᱚᱛᱚᱣᱟᱜ ᱩᱭᱦᱟᱹᱨ ᱢᱮ, ᱡᱚᱛᱚᱣᱟᱜ ᱞᱮᱠᱟ᱾ ᱟᱨ ᱟᱵᱚ ᱢᱟ ᱱᱚᱝᱠᱟ ᱵᱚᱱ ᱵᱷᱤᱠᱟᱨᱤ ᱦᱚᱲ ᱵᱚᱱ ᱵᱚᱞᱚ ᱟᱠᱟᱱᱟ, ᱢᱟᱱᱮ ᱟᱹᱰᱤ ᱤᱭᱟᱹ ᱪᱤᱱᱛᱟ ᱦᱚᱸ ᱵᱩᱡᱷᱟᱹᱣ ᱜᱚᱫᱟ ᱵᱮᱲᱮ ᱵᱮᱲᱮ, ᱦᱮᱸ? ᱱᱚᱰᱮ ᱫᱚ ᱵᱟᱹᱱᱩᱜᱼᱟ ᱪᱚᱠᱞᱮᱴ ᱠᱚᱫᱚ, ᱦᱟᱸᱰᱮ ᱞᱟᱝ ᱠᱤᱨᱤᱧᱟ ᱱᱟᱦᱟᱜ ᱪᱚᱠᱞᱮᱴ ᱞᱟᱛᱟᱨ ᱨᱮ᱾ ᱱᱚᱣᱟ ᱫᱚ ᱱᱟᱦᱟᱜ ᱞᱤᱯᱷᱴ ᱠᱟᱱᱟ, ᱞᱤᱯᱷᱴ ᱫᱚᱠᱚ ᱵᱚᱱᱫ ᱟᱠᱟᱫᱼᱟ᱾ ᱠᱚᱲᱟ ᱠᱩᱲᱤ, ᱟᱨ ᱱᱚᱝᱠᱟᱱ ᱜᱮᱭᱟ ᱱᱚᱰᱮᱱᱟᱜ ᱢᱟᱨᱠᱮᱴ ᱢᱟ, ᱱᱚᱝᱠᱟᱧ ᱫᱮᱠᱷᱟᱣ ᱯᱮᱭᱟ ᱱᱟᱦᱟᱜ ᱛᱟᱵᱚᱱ᱾ ᱟᱫᱚ ᱠᱮᱢᱮᱨᱟ ᱠᱚ ᱟᱞᱮ ᱠᱚ ᱮᱞᱟᱣᱟ ᱪᱮ ᱵᱟᱝᱟ, ᱚᱱᱟ ᱵᱟᱹᱧ ᱵᱟᱲᱟᱭᱟ, ᱵᱚᱨᱚ ᱦᱚᱸ ᱵᱩᱡᱷᱟᱹᱜ ᱠᱟᱱᱟ, ᱢᱟᱱᱮ ᱟᱹᱰᱤ ᱰᱮᱧᱡᱟᱨ ᱡᱟᱭᱜᱟ ᱠᱟᱱᱟ᱾ ᱟᱨ ᱱᱚᱣᱟ ᱫᱚ ᱱᱟᱦᱟᱜ ᱯᱷᱟᱥᱴ ᱴᱟᱭᱤᱢ ᱵᱚᱱ ᱵᱚᱞᱚᱱ ᱠᱟᱱᱟ᱾ ᱟᱹᱰᱤ ᱫᱟᱭᱟ ᱜᱮᱢ ᱵᱩᱡᱷᱟᱹᱣ ᱜᱚᱫᱟ, ᱢᱟᱱᱮ ᱟᱵᱚ ᱞᱮᱠᱟᱱ ᱨᱮᱸᱜᱮᱡ ᱦᱚᱲ ᱠᱚᱫᱚ᱾ ᱟᱫᱚ ᱪᱮᱫ ᱦᱚᱸ ᱵᱟᱝ ᱠᱟᱱᱟ, ᱨᱮᱸᱜᱮᱡ ᱨᱮᱦᱚᱸ ᱱᱚᱝᱠᱟ ᱨᱟᱹᱥᱠᱟᱹ ᱨᱮᱵᱚᱱ ᱛᱟᱦᱮᱱ ᱠᱷᱟᱱ ᱪᱮᱫ ᱦᱚᱸ ᱵᱟᱝ ᱠᱟᱱᱟ, ᱱᱚᱝᱠᱟ ᱥᱩᱡᱳᱜᱽ ᱥᱩᱵᱤᱫᱷᱟ ᱠᱚ᱾ ᱱᱚᱛᱮ ᱫᱚ ᱞᱟᱛᱟᱨ, ᱰᱟᱣᱩᱱ᱾ ᱪᱟᱣᱞᱮ ᱠᱟᱱᱟ, ᱵᱚᱴᱚᱨ ᱵᱤᱥᱠᱩᱴ᱾ ᱵᱟᱨᱭᱟ ᱜᱟᱱ ᱥᱟᱵ ᱟᱛᱮ ᱞᱟᱝ ᱪᱟᱞᱟᱜᱼᱟ ᱱᱟᱦᱟᱜ, ᱵᱚᱴᱚᱨ ᱵᱤᱥᱠᱩᱴ ᱵᱟᱠᱷᱟᱱ ᱡᱟᱦᱟᱱᱟᱜ ᱜᱮ᱾ ᱱᱚᱰᱮ ᱫᱚ ᱵᱤᱥᱠᱩᱴ ᱠᱚ ᱡᱤᱱᱤᱥ ᱧᱟᱢᱚᱜ ᱠᱟᱱᱟ, ᱚᱱᱛᱮ ᱨᱮ ᱮᱡᱮᱱᱴ ᱠᱚ ᱢᱮᱱᱟᱜ ᱠᱚᱣᱟ᱾ ᱱᱚᱰᱮ ᱫᱚ ᱠᱤᱥᱟᱹᱬ ᱦᱚᱲᱟᱜ ᱯᱷᱮᱠᱴᱨᱤ ᱠᱟᱱᱟ ᱛᱟᱵᱚᱱ, ᱟᱵᱚ ᱞᱮᱠᱟ ᱨᱮᱸᱜᱮᱡ ᱦᱚᱲᱟᱜ ᱫᱚ ᱵᱟᱝ ᱠᱟᱱᱟ᱾ ᱯᱷᱤᱨ ᱵᱷᱤ ᱵᱚᱱ ᱵᱚᱞᱚ ᱟᱠᱟᱱᱟ ᱱᱟᱦᱟᱜ, ᱦᱮᱸ ᱪᱮ᱾ ᱟᱨ ᱯᱩᱨᱟᱹ ᱥᱟᱯᱞᱟᱭ ᱨᱮᱭᱟᱜ ᱠᱚᱫᱚ ᱠᱚ ᱫᱚᱦᱚ ᱟᱠᱟᱫ᱾ ᱚᱱᱮ ᱚᱸᱰᱮ ᱫᱚ ᱯᱩᱨᱟᱹ ᱠᱟᱣᱩᱱᱴᱤᱝ ᱦᱩᱭᱩᱜ ᱠᱟᱱᱟ, ᱠᱟᱣᱩᱱᱴᱤᱝ᱾ ᱵᱚᱨᱟ ᱠᱤᱨᱤᱧ ᱢᱟ, ᱪᱮᱫ ᱠᱚᱯᱮ ᱠᱤᱨᱤᱧᱟ? ᱱᱚᱣᱟ ᱠᱚᱫᱚ ᱯᱷᱮᱥ ᱣᱟᱥ ᱛᱟᱵᱚᱱ, ᱟᱨ ᱫᱟᱢ ᱫᱟᱢᱟ ᱠᱟᱱᱟ, ᱡᱚᱴᱮᱫ ᱦᱚᱸ ᱵᱚᱨᱚ ᱜᱮᱢ ᱵᱩᱡᱷᱟᱹᱣᱟ, ᱚᱱᱠᱟ ᱫᱷᱟᱨᱟ᱾ ᱱᱚᱰᱮ ᱫᱚ ᱞᱟᱛᱟᱨᱟᱜ ᱠᱟᱱᱟ ᱱᱟᱦᱟᱜ, ᱞᱟᱛᱟᱨᱟᱜ ᱤᱭᱟᱹ ᱠᱟᱱᱟ ᱛᱟᱵᱚᱱ, ᱱᱚᱰᱮ ᱢᱟ ᱦᱤᱥᱟᱹᱵ ᱦᱤᱥᱟᱹᱵ ᱱᱟᱦᱟᱜ ᱛᱟᱵᱚᱱ, ᱦᱮᱸ ᱪᱮ, ᱚᱱᱮ ᱚᱱᱠᱟ᱾ ᱟᱨ ᱚᱸᱰᱮ ᱠᱷᱚᱱᱮᱢ ᱚᱰᱚᱠ ᱮᱱ ᱠᱷᱟᱱ ᱱᱚᱝᱠᱟ ᱱᱟᱦᱟᱜ ᱧᱮᱞᱚᱜᱼᱟ, ᱱᱚᱜᱼᱚᱭ ᱱᱚᱝᱠᱟ, ᱦᱮᱸ ᱪᱮ᱾ ᱟᱨ ᱠᱷᱟᱹᱞᱤ ᱱᱚᱣᱟ ᱟᱯᱮ ᱫᱮᱠᱷᱟᱣ ᱞᱟᱹᱜᱤᱫ ᱜᱤᱧ ᱵᱚᱞᱚ ᱧᱚᱜ ᱞᱮᱱᱟ, ᱵᱮᱥ ᱴᱷᱤᱠ ᱢᱟ ᱵᱟᱹᱧ ᱫᱮᱠᱷᱟᱣ ᱫᱟᱲᱮᱭᱟᱫ ᱯᱮᱭᱟ, ᱯᱟᱞᱮᱱ ᱱᱟᱦᱟᱜ ᱤᱧ ᱩᱭᱦᱟᱹᱨᱮᱜᱼᱟ, ᱢᱟᱱᱮ ᱪᱤᱡᱮ ᱠᱚ ᱯᱟᱱᱛᱮ ᱟᱛᱮ ᱧᱟᱢ ᱟᱛᱮ, ᱢᱚᱛᱞᱚᱵ ᱪᱮᱫ ᱞᱮᱠᱟ ᱚᱱᱟ ᱫᱚ ᱵᱚᱨᱚ ᱵᱩᱡᱷᱟᱹᱜ ᱠᱟᱱᱟ ᱱᱟᱦᱟᱜ, ᱦᱚᱲ ᱠᱚᱠᱚ ᱪᱮᱫ ᱠᱚ, ᱢᱟᱱᱮ ᱠᱮᱢᱮᱨᱟ ᱠᱳᱣᱟᱞᱤᱴᱤ, ᱠᱮᱢᱮᱨᱟ ᱠᱚ ᱮᱞᱟᱣᱟ ᱵᱟᱠᱚ ᱮᱞᱟᱣᱟ, ᱚᱱᱟ ᱵᱟᱵᱚᱱ ᱵᱟᱰᱟᱭᱟ᱾ ᱯᱷᱤᱨ ᱵᱷᱤ ᱵᱚᱱ ᱠᱮᱢᱮᱨᱟ ᱵᱟᱲᱟ ᱧᱚᱜ ᱠᱮᱭᱟ ᱱᱟᱦᱟᱜ, ᱦᱮᱸ ᱪᱮ᱾ ᱱᱚᱣᱟ ᱫᱚ ᱱᱟᱦᱟᱜ ᱤᱭᱟᱹ ᱳᱯᱤ ᱢᱟᱨᱠᱮᱴ ᱠᱟᱱᱟ ᱛᱟᱵᱚᱱ, ᱵᱟᱰᱟᱭ ᱠᱟᱜ ᱯᱮ ᱨᱟᱭᱨᱚᱝᱯᱩᱨ ᱨᱮᱭᱟᱜ᱾ ᱟᱨ ᱱᱚᱜᱼᱚᱭ ᱱᱚᱝᱠᱟ ᱧᱮᱞᱚᱜᱼᱟ ᱵᱟᱦᱨᱮ ᱠᱷᱚᱱ ᱫᱚ, ᱟᱨ ᱠᱮᱢᱮᱨᱟ ᱧᱚᱜ ᱟᱛᱮ ᱱᱟᱦᱟᱜ ᱵᱚᱱ ᱨᱩᱣᱟᱹᱲᱟ᱾ ᱟᱨ ᱱᱚᱜᱼᱚᱭ ᱱᱤᱛᱚᱜ ᱫᱚ ᱧᱤᱫᱟᱹ ᱜᱚᱫ ᱱᱟᱦᱟᱜ, ᱟᱫᱚ ᱞᱤᱧ ᱨᱩᱣᱟᱹᱲ ᱧᱚᱜᱚᱜᱼᱟ ᱱᱟᱦᱟᱜ, ᱦᱮᱸ ᱪᱮ᱾ ᱟᱨ ᱪᱮᱫ ᱦᱚᱸ ᱵᱟᱝ ᱠᱟᱱᱟ, ᱵᱷᱤᱰᱤᱭᱳ ᱢᱟ ᱵᱮᱱᱟᱣ ᱯᱟᱲᱟᱜ ᱜᱮᱭᱟ᱾ ᱟᱨ ᱚᱱᱠᱟ ᱟᱵᱚᱣᱟᱜ ᱱᱟᱦᱟᱜ ᱱᱚᱝᱠᱟ ᱜᱮ ᱱᱟᱦᱟᱜ ᱱᱟᱣᱟ ᱱᱟᱣᱟ ᱵᱞᱚᱜ ᱨᱮᱵᱚᱱ ᱧᱟᱯᱟᱢᱟ, ᱦᱮᱸ ᱪᱮ᱾ ᱟᱨ ᱱᱤᱱᱟᱹᱜ ᱜᱮ ᱱᱟᱦᱟᱜ ᱱᱚᱣᱟ ᱵᱷᱤᱰᱤᱭᱳ ᱫᱚ ᱱᱚᱰᱮ ᱜᱤᱧ ᱥᱮᱥ ᱠᱟᱜ ᱠᱟᱱᱟ᱾